ᱟᱵᱚ ᱛᱟᱞᱟᱨᱮ ᱥᱟᱸᱜᱮ ᱦᱚᱲ ᱫᱚ ᱥᱮᱛᱟ ᱥᱩᱠᱨᱤ ᱞᱮᱠᱟ ᱢᱮᱱᱟᱜ ᱠᱚᱣᱟ᱾ ᱢᱮᱱᱟᱜ ᱠᱚᱣᱟ ᱪᱮ ᱵᱟᱝ ᱜᱮ? ᱥᱮᱛᱟ ᱥᱩᱠᱨᱤ ᱢᱟᱱᱮ ᱚᱱᱟ ᱠᱟᱛᱷᱟ ᱛᱷᱚᱲᱟ ᱵᱩᱡᱷᱟᱹᱣ ᱯᱮ᱾ ᱛᱮᱦᱮᱧ ᱟᱨ ᱢᱤᱫ ᱫᱷᱟᱣ ᱤᱧ, ᱱᱚᱜᱼᱚᱭ ᱟᱯᱮ ᱫᱚ ᱤᱧ ᱵᱟᱰᱟᱭᱟᱹᱧ, ᱟᱯᱮ ᱟᱹᱰᱤ ᱜᱟᱱ ᱦᱚᱲᱤᱧ ᱪᱤᱱᱦᱟᱹᱣ ᱯᱮᱭᱟ, ᱡᱮᱛᱮ ᱠᱟᱨᱡᱽᱠᱟᱨᱛᱟ ᱠᱚ, ᱱᱮᱛᱟ ᱠᱚ, ᱥᱮᱱᱟ ᱠᱚ, ᱚᱠᱟ ᱡᱤᱞᱟᱹ, ᱚᱠᱟ ᱯᱚᱱᱚᱛ ᱠᱷᱚᱡ ᱯᱮ ᱦᱮᱡ ᱟᱠᱟᱱᱟ, ᱚᱠᱚᱭ ᱠᱚ ᱠᱟᱱᱟ ᱯᱮ᱾ ᱛᱚ ᱟᱯᱮ ᱫᱚ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ ᱠᱚ ᱠᱟᱱᱟ ᱯᱮ, ᱥᱮᱱᱟ ᱟᱨ ᱠᱟᱨᱡᱽᱠᱟᱨᱛᱟ ᱠᱟᱱᱟ ᱯᱮ᱾ ᱞᱮᱠᱤᱱ ᱟᱵᱚᱣᱟᱜ ᱟᱹᱫᱤᱵᱟᱹᱥᱤ ᱥᱚᱢᱟᱡᱽ, ᱪᱟᱦᱮ ᱥᱟᱱᱛᱟᱞ ᱦᱩᱭᱩᱜ, ᱢᱩᱱᱰᱟᱹ ᱦᱩᱭᱩᱜ, ᱩᱨᱟᱸᱣ ᱦᱩᱭᱩᱜ, ᱠᱷᱟᱲᱤᱭᱟᱹ ᱦᱩᱭᱩᱜ, ᱦᱳ ᱪᱮ ᱵᱷᱩᱢᱤᱡᱽ, ᱪᱮ ᱟᱨᱦᱚᱸ ᱡᱟᱦᱟᱸ ᱜᱮ ᱜᱚᱸᱰ ᱠᱚ, ᱵᱷᱤᱞ ᱠᱚ, ᱟᱹᱰᱤ ᱞᱮᱠᱟᱱ ᱟᱹᱫᱤᱵᱟᱹᱥᱤ ᱢᱮᱱᱟᱜ ᱠᱚᱣᱟ᱾ ᱩᱱᱠᱩ ᱟᱹᱫᱤᱵᱟᱹᱥᱤ ᱫᱚ ᱱᱚᱣᱟ ᱞᱟᱲᱟᱣᱱᱟ ᱨᱮ ᱟᱹᱣᱨᱤ ᱠᱚ ᱥᱮᱞᱮᱫᱚᱜᱼᱟ᱾ ᱱᱚᱣᱟ ᱠᱟᱛᱷᱟ ᱠᱟᱹᱡ ᱤᱧ ᱵᱩᱡᱷᱟᱹᱣ ᱯᱮᱭᱟ, ᱟᱯᱮ ᱵᱩᱡᱷᱟᱹᱣ ᱫᱚᱨᱠᱟᱨ᱾ ᱱᱤᱛ ᱫᱚ ᱱᱚᱰᱮ ᱟᱯᱮ ᱱᱮᱛᱟ ᱟᱨ ᱠᱟᱨᱡᱽᱠᱟᱨᱛᱟ ᱜᱮᱯᱮ ᱦᱮᱡ ᱟᱠᱟᱱᱟ᱾ ᱟᱯᱮ ᱟᱹᱛᱩ ᱟᱹᱛᱩ ᱨᱮᱱ ᱥᱟᱸᱜᱮ ᱥᱟᱱᱛᱟᱲ ᱥᱚᱢᱟᱡᱽ ᱨᱤᱱ ᱦᱚᱲ ᱫᱚ ᱵᱟᱠᱚ ᱦᱮᱡ ᱟᱠᱟᱱᱟ᱾ ᱩᱱᱠᱩ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱱᱟ ᱫᱩᱞᱟᱹᱲ, ᱱᱟ ᱜᱚᱨᱚᱡᱽ, ᱱᱟ ᱛᱮᱛᱟᱝ, ᱱᱟ ᱨᱟᱹᱥᱠᱟᱹ, ᱩᱱᱠᱩᱣᱟᱜ ᱨᱟᱹᱥᱠᱟᱹ ᱫᱚ ᱦᱟᱺᱰᱤ ᱯᱟᱹᱨᱣᱟᱹ, ᱡᱚᱢ ᱧᱩ, ᱮᱱᱮᱡ ᱥᱮᱨᱮᱧ, ᱯᱟᱛᱟ ᱫᱟᱬᱟᱱ, ᱯᱷᱩᱴᱵᱚᱞ ᱢᱮᱪ, ᱪᱮᱫ ᱠᱚ, ᱚᱱᱟ ᱨᱮᱜᱮ, ᱦᱟᱰᱟ ᱰᱟᱵᱟ ᱮᱱᱮᱡ, ᱥᱤᱢ ᱯᱟᱲᱟ, ᱚᱱᱟ ᱨᱮᱜᱮ ᱢᱮᱱᱟᱜᱼᱟ᱾ ᱟᱫᱚ ᱱᱚᱜᱼᱚᱭ ᱜᱳᱦᱟᱴᱤ ᱢᱤᱴᱤᱝ ᱨᱤᱧ ᱢᱮᱱ ᱞᱟᱜᱼᱟ, ᱟᱵᱚ ᱛᱟᱞᱟᱨᱮ ᱥᱟᱸᱜᱮ ᱦᱚᱲ ᱫᱚ ᱥᱮᱛᱟ ᱥᱩᱠᱨᱤ ᱞᱮᱠᱟ ᱢᱮᱱᱟᱜ ᱠᱚᱣᱟ᱾ ᱢᱮᱱᱟᱜ ᱠᱚᱣᱟ ᱪᱮ ᱵᱟᱝ ᱜᱮ? ᱥᱮᱛᱟ ᱥᱩᱠᱨᱤ ᱢᱟᱱᱮ ᱚᱱᱟ ᱠᱟᱛᱷᱟ ᱛᱷᱚᱲᱟ ᱵᱩᱡᱷᱟᱹᱣ ᱯᱮ᱾ ᱛᱮᱦᱮᱧ ᱟᱨ ᱢᱤᱫ ᱫᱷᱟᱣ ᱤᱧ ᱞᱟᱹᱭ ᱡᱩᱴᱤᱡᱮᱜᱼᱟ, ᱟᱢ ᱡᱩᱫᱤᱢ ᱦᱚᱲ ᱠᱟᱱᱟ, ᱟᱢ ᱡᱩᱫᱤᱢ ᱢᱟᱱᱣᱟ ᱠᱟᱱᱟ, ᱟᱢᱟᱜ ᱡᱩᱫᱤ ᱥᱚᱢᱟᱡᱽ ᱢᱮᱱᱟᱜᱼᱟ, ᱟᱨ ᱡᱩᱫᱤ ᱟᱢᱟᱜ ᱫᱷᱚᱨᱚᱢ ᱢᱟᱱᱚᱛ ᱵᱟᱹᱱᱩᱜᱼᱟ, ᱵᱷᱟᱥᱟ ᱢᱟᱱᱚᱛ ᱵᱟᱹᱱᱩᱜᱼᱟ, ᱤᱡᱽᱡᱚᱛ ᱢᱟᱱᱚᱛ ᱵᱟᱹᱱᱩᱜᱼᱟ, ᱟᱵᱟᱫᱤ ᱠᱚ ᱨᱮᱡ ᱢᱮ ᱠᱟᱱᱟ, ᱟᱢ ᱨᱤᱱ ᱠᱩᱲᱤ ᱠᱚᱣᱟᱜ ᱢᱟᱹᱱ ᱥᱚᱢᱢᱟᱱ ᱤᱡᱽᱡᱚᱛ ᱫᱤᱱ ᱞᱩᱴ ᱦᱩᱭᱩᱜ ᱠᱟᱱᱟ, ᱟᱢᱟᱜ ᱫᱤᱥᱚᱢ ᱠᱚ ᱨᱮᱡ ᱢᱮ ᱠᱟᱱᱟ, ᱤᱱᱟᱹᱠᱷᱟᱱ ᱟᱢ ᱫᱚ ᱢᱟᱱᱣᱟ ᱨᱮ, ᱦᱚᱲ ᱨᱮᱫᱚ ᱪᱮᱫ ᱞᱮᱠᱟᱨᱮᱢ ᱞᱮᱠᱷᱟᱜᱼᱟ? ᱥᱟᱹᱨᱤ ᱠᱟᱛᱷᱟ ᱪᱮ ᱵᱟᱝ? ᱟᱫᱚ ᱟᱵᱚ ᱥᱟᱸᱜᱮ ᱢᱟᱱᱣᱟ ᱟᱹᱛᱩ ᱟᱹᱛᱩ ᱨᱮ ᱢᱮᱱᱟᱜ ᱵᱚᱣᱟ, ᱞᱮᱠᱤᱱ ᱟᱹᱛᱩ ᱨᱤᱱ ᱦᱚᱲ ᱫᱚ ᱫᱮᱞᱟ ᱵᱚᱱ ᱫᱷᱚᱨᱚᱢ ᱢᱟᱱᱚᱛ, ᱫᱮᱞᱟ ᱵᱚᱱ ᱵᱷᱟᱥᱟ ᱢᱟᱱᱚᱛ, ᱦᱟᱥᱟ ᱡᱟᱹᱛᱤ ᱡᱩᱲᱩ᱾ ᱱᱚᱜᱼᱚᱭ ᱟᱵᱚ ᱛᱟᱞᱟᱨᱮ ᱟᱹᱰᱤᱜᱟᱱ ᱡᱟᱹᱛᱤ ᱨᱤᱱ ᱦᱚᱲ ᱠᱚ ᱢᱮᱱᱮᱜᱼᱟ, "ᱦᱟᱢ ᱞᱳᱜ ᱠᱚ ᱵᱷᱤ ᱟᱹᱫᱤᱵᱟᱹᱥᱤ ᱵᱟᱱᱟᱣ᱾" ᱟᱨ ᱠᱚ ᱟᱹᱫᱤᱵᱟᱹᱥᱤ ᱟᱠᱟᱱ ᱠᱷᱟᱱ ᱟᱵᱚᱣᱟᱜ ᱡᱮᱛᱮ ᱡᱩᱲᱩ ᱠᱚ ᱨᱮᱡ ᱵᱟᱹᱱᱩᱡ ᱵᱚᱣᱟ᱾ ᱱᱚᱠᱨᱤ ᱡᱩᱲᱩ, ᱚᱞᱚᱜ ᱯᱟᱲᱦᱟᱜ ᱨᱮᱭᱟᱜ ᱡᱩᱲᱩ, MLA, MP, panchayat election ᱨᱮᱭᱟᱜ ᱡᱩᱲᱩ, ᱦᱟᱥᱟ ᱨᱮᱭᱟᱜ ᱡᱩᱲᱩ᱾ ᱩᱭᱦᱟᱹᱨ ᱯᱮ, ᱡᱷᱟᱲᱠᱷᱚᱸᱰ ᱯᱚᱱᱚᱛ, ᱚᱸᱰᱮ ᱟᱹᱫᱤᱵᱟᱹᱥᱤ ᱜᱮ ᱢᱩᱠᱷᱭᱚᱢᱚᱱᱛᱨᱤ, ᱟᱹᱫᱤᱵᱟᱹᱥᱤ ᱜᱮ ᱵᱤᱨᱳᱫᱷᱤ ᱫᱚᱞ ᱱᱮᱛᱟ, ᱟᱹᱫᱤᱵᱟᱹᱥᱤ ᱜᱮ ᱨᱟᱡᱽᱡᱚᱯᱟᱞ᱾ ᱟᱨ ᱚᱱᱟ ᱡᱷᱟᱲᱠᱷᱚᱸᱰ ᱨᱮ ᱡᱩᱫᱤ ᱛᱤᱱᱟᱹᱜ ᱜᱟᱱ ᱮᱴᱟᱜ ᱡᱟᱹᱛᱤ ᱠᱚ ᱟᱹᱫᱤᱵᱟᱹᱥᱤᱜᱼᱟ, ᱤᱱᱟᱹᱠᱷᱟᱱ ᱢᱤᱫᱴᱟᱝ ᱦᱚᱸ MLA, MP ᱟᱵᱚᱨᱮᱱ ᱵᱟᱠᱚ ᱫᱟᱲᱮᱭᱟᱜᱼᱟ, ᱵᱟᱠᱚ ᱛᱤᱸᱜᱩ ᱫᱟᱲᱮᱭᱟᱜᱼᱟ᱾ ᱟᱨ ᱡᱮᱛᱮ ᱮᱴᱟᱜ ᱠᱚᱜᱮ ᱢᱚᱱᱛᱨᱤ, ᱢᱩᱠᱷᱭᱚᱢᱚᱱᱛᱨᱤ ᱟᱨ ᱡᱮᱛᱮᱭᱟᱜ ᱠᱚ ᱵᱮᱱᱟᱜᱼᱟ᱾ ᱛᱚ ᱱᱤᱛ ᱟᱵᱚᱣᱟᱜ ᱟᱹᱫᱤᱵᱟᱹᱥᱤ ᱟᱨ ᱟᱹᱫᱤᱵᱟᱹᱥᱤ ᱛᱟᱞᱟᱨᱮ ᱥᱟᱱᱛᱟᱞ ᱡᱮᱛᱮ ᱠᱷᱚᱡ ᱵᱚ ᱰᱷᱮᱨᱟ᱾ ᱟᱨ ᱡᱮᱛᱮ ᱠᱷᱚᱡ ᱰᱷᱮᱨ ᱥᱚᱢᱟᱡᱽ ᱛᱟᱞᱟᱨᱮ ᱤᱧᱤᱧ ᱧᱮᱞᱮᱜᱼᱟ, ᱥᱮᱛᱟ ᱥᱩᱠᱨᱤ ᱜᱮᱵᱚ ᱰᱷᱮᱨ ᱟᱠᱟᱱᱟ᱾ ᱦᱮᱸ ᱪᱮ ᱵᱟᱝ ᱜᱮ? ᱟᱫᱚ ᱟᱯᱮ ᱪᱮᱫ ᱯᱮ ᱢᱮᱱᱮᱜᱼᱟ, ᱥᱮᱛᱟ ᱥᱩᱠᱨᱤ ᱠᱷᱚᱡ ᱵᱟᱦᱟᱨ ᱵᱚ ᱚᱰᱚᱠᱚᱜᱼᱟ ᱪᱮ ᱵᱟᱝ ᱜᱮ? ᱟᱯᱮ ᱫᱚ ᱱᱤᱛ ᱥᱮᱛᱟ ᱥᱩᱠᱨᱤ ᱠᱷᱚᱡ ᱵᱟᱦᱟᱨ ᱯᱮ ᱚᱰᱚᱠᱮᱱᱟ᱾ ᱢᱟᱱᱣᱟ ᱞᱮᱠᱟ, ᱦᱚᱲ ᱞᱮᱠᱟ ᱥᱚᱝᱵᱤᱫᱷᱟᱱ ᱠᱟᱹᱱᱩᱱ ᱨᱮᱭᱟᱜ ᱠᱟᱛᱷᱟ ᱯᱮ ᱵᱩᱡᱷᱟᱹᱣᱮᱜᱼᱟ᱾ ᱟᱨ ᱚᱱᱟ ᱢᱮᱱᱛᱮ ᱟᱹᱰᱤ ᱠᱚᱥᱴᱚ ᱠᱟᱛᱮ, ᱟᱯᱮᱭᱟᱜ ᱴᱟᱠᱟ ᱯᱩᱭᱥᱟᱹ ᱮᱢ ᱠᱟᱛᱮ, ᱠᱚᱥᱴᱚ ᱠᱟᱛᱮ ᱱᱩᱱᱟᱹᱜ ᱡᱷᱟᱹᱞ ᱯᱮ ᱦᱮᱡ ᱟᱠᱟᱱᱟ᱾ ᱪᱮᱫ ᱞᱟᱹᱜᱤᱫ? ᱱᱚᱣᱟ ᱫᱩᱞᱟᱹᱲ ᱞᱟᱹᱜᱤᱫ᱾ अच्छा ललित भगत जी, आप थोड़ा मंच तरफ आइए, आप भी दो बात बोलिए। ललित भगत के लिए आप लोग थोड़ा ताली मारो। ये उरांव समाज से हैं और बिहार से हैं, और ये भी एक दो बात हमारे बात बोलेंगे। ᱛᱚ ᱤᱧᱟᱹᱜ ᱞᱟᱹᱭ ᱨᱮᱭᱟᱜ ᱟᱯᱮ ᱠᱚᱴᱷᱮᱱ ᱡᱮ ᱟᱵᱚᱣᱟᱜ ᱥᱚᱢᱟᱡᱽ ᱨᱤᱱ ᱥᱟᱸᱜᱮ ᱦᱚᱲ ᱫᱚ ᱟᱹᱛᱩ ᱟᱹᱛᱩ ᱨᱮ ᱱᱤᱛ ᱦᱚᱸ ᱥᱮᱛᱟ ᱥᱩᱠᱨᱤ ᱞᱮᱠᱟ ᱜᱮ ᱢᱮᱱᱟᱜ ᱠᱚᱣᱟ᱾ ᱱᱚᱰᱮ ᱜᱮ ᱦᱩᱱᱟᱹᱝ ᱞᱩᱜᱩ ᱵᱩᱨᱩ ᱞᱮᱠᱟ, ᱟᱨ ᱵᱟᱠᱷᱟᱱ ᱚᱱᱟ ᱢᱤᱫᱱᱟᱯᱩᱨ ᱨᱮ ᱪᱮᱫ ᱯᱟᱛᱟ ᱦᱩᱭᱩᱜᱼᱟ? ᱯᱟᱴᱟᱵᱤᱸᱫᱷᱟᱹ᱾ ᱱᱚᱰᱮ ᱦᱩᱱᱟᱹᱝ ᱯᱟᱴᱟᱵᱤᱸᱫᱷᱟᱹ ᱟᱨ ᱞᱩᱜᱩ ᱵᱩᱨᱩ ᱦᱩᱭ ᱠᱚᱜ ᱠᱷᱟᱱ ᱱᱚᱰᱮ ᱵᱟᱵᱚ ᱥᱟᱦᱚᱵᱼᱟ᱾ ᱴᱷᱤᱠ ᱪᱮ ᱵᱟᱝ ᱜᱮ? ᱢᱟᱨᱟᱝ ᱢᱟᱨᱟᱝ ᱵᱟᱥ ᱠᱚ ᱨᱤᱡᱟᱨᱵᱷ ᱠᱟᱛᱮ ᱠᱚ ᱦᱮᱡ ᱠᱚᱜᱼᱟ, ᱟᱨ ᱠᱚᱲᱟ ᱠᱚ ᱠᱳᱴ ᱟᱨ ᱴᱟᱭ ᱠᱚ ᱞᱟᱜᱟᱣ ᱠᱟᱜᱼᱟ, ᱟᱨ ᱠᱚᱲᱟ ᱠᱩᱲᱤ ᱠᱚ ᱧᱮᱯᱮᱞᱟ᱾ ᱱᱚᱣᱟ ᱜᱮ ᱥᱮᱛᱟ ᱥᱩᱠᱨᱤᱭᱟᱜ ᱠᱟᱹᱢᱤ ᱠᱟᱱᱟ ᱪᱮ ᱵᱟᱝᱟ? ᱢᱟ ᱞᱟᱹᱭ ᱯᱮ᱾ ᱤᱧ ᱫᱩᱧ ᱢᱮᱱᱟ, ᱱᱩᱠᱩ ᱫᱚ ᱠᱳᱴ ᱴᱟᱭ ᱠᱚ ᱨᱮᱡ ᱠᱟᱛᱮ ᱞᱟᱢᱴᱟ ᱵᱚ ᱟᱥᱮᱱ ᱠᱚᱣᱟ᱾ ᱥᱟᱞᱟ ᱥᱮᱛᱟ ᱥᱩᱠᱨᱤ ᱫᱚ ᱚᱱᱠᱟ ᱜᱮ ᱫᱟᱬᱟᱭ ᱯᱮ, ᱟᱨ ᱥᱮᱛᱟ ᱥᱩᱠᱨᱤ ᱞᱮᱠᱟ ᱯᱟᱛᱟ ᱨᱮ ᱧᱟᱯᱟᱢ ᱯᱮ᱾ ᱱᱚᱣᱟ ᱯᱮᱱᱴ ᱯᱟᱛᱞᱩᱱ ᱫᱷᱩᱛᱤ ᱥᱟᱹᱲᱤ ᱠᱚᱫᱚ ᱚᱪᱚᱜ ᱯᱮ, ᱟᱨ ᱵᱟᱝᱠᱷᱟᱱ ᱫᱮᱞᱟ ᱵᱚᱱ ᱫᱷᱚᱨᱚᱢ ᱞᱟᱹᱜᱤᱫ, ᱵᱷᱟᱥᱟ ᱞᱟᱹᱜᱤᱫ, ᱡᱟᱹᱛᱤ ᱡᱩᱲᱩ ᱞᱟᱹᱜᱤᱫ᱾ ᱟᱥᱟᱢ ᱨᱮ ᱟᱵᱚᱨᱤᱱ ᱦᱚᱲ ᱠᱚ ᱞᱟᱢᱴᱟᱭᱮᱫ ᱠᱚᱣᱟ, ᱜᱚᱡᱮᱫ ᱠᱚᱣᱟ ᱠᱚ, ᱫᱟᱞᱮᱫ ᱠᱚᱣᱟ ᱠᱚ, ᱡᱮᱨᱮᱫᱮᱫ ᱠᱚᱣᱟ ᱠᱚ᱾ ᱞᱚᱠᱥᱢᱤ ᱩᱨᱟᱣ 24 ᱱᱚᱵᱷᱮᱢᱵᱚᱨ 2007 ᱨᱮ ᱡᱟᱹᱛᱤ ᱡᱩᱲᱩ ᱞᱟᱹᱜᱤᱫ ᱠᱚ ᱞᱟᱢᱴᱟ ᱠᱮᱫᱮᱭᱟ᱾ ᱟᱹᱰᱤ ᱜᱟᱱ ᱦᱚᱲ ᱠᱚ ᱫᱟᱞ ᱜᱚᱡ ᱴᱷᱩ ᱜᱚᱡ ᱠᱮᱫ ᱠᱚᱣᱟ, ᱵᱨᱟᱦᱢᱟᱯᱩᱛᱨᱚ ᱱᱚᱫᱤ ᱨᱮᱠᱚ ᱪᱟᱯᱟᱫ ᱠᱮᱫ ᱠᱚᱣᱟ᱾ ᱞᱮᱠᱤᱱ ᱟᱥᱟᱢ ᱨᱤᱱ ᱦᱚᱲ ᱱᱤᱭᱟᱹ ᱫᱷᱟᱣ ᱤᱧ ᱟᱹᱰᱤ ᱫᱩᱠᱤᱧ ᱵᱩᱡᱷᱟᱹᱣᱮᱫᱼᱟ, ᱛᱮᱦᱮᱧ ᱟᱯᱮ ᱛᱟᱞᱟᱨᱤᱧ ᱨᱚᱲᱮᱫᱼᱟ᱾ 4 ᱛᱟᱹᱨᱤᱠᱷ ᱱᱚᱵᱷᱮᱢᱵᱚᱨ ᱟᱥᱟᱢ ᱥᱚᱨᱠᱟᱨ ᱟᱨ ᱯᱩᱞᱤᱥ ᱵᱮᱵᱚᱥᱛᱷᱟ ᱤᱧᱟᱹᱜ ᱵᱩᱫᱷᱤ ᱵᱤᱪᱟᱹᱨ ᱟᱨ ᱥᱟᱦᱚᱥ ᱛᱮᱵᱚ ᱯᱟᱹᱰᱩ ᱠᱮᱫ ᱠᱚᱣᱟ᱾ ᱱᱚᱣᱟ ᱫᱚ ᱟᱥᱟᱢ ᱨᱤᱱᱤᱡ ᱨᱟᱡᱽᱡᱚᱯᱟᱞ, ᱟᱥᱟᱢ ᱨᱤᱱ ᱡᱮᱛᱮ ᱱᱮᱛᱟ, ᱢᱚᱱᱛᱨᱤ ᱟᱨ ᱯᱩᱞᱤᱥ ᱯᱨᱚᱥᱟᱥᱚᱱ ᱠᱚ ᱵᱟᱰᱟᱭ ᱠᱮᱜᱼᱟ, ᱥᱟᱞᱠᱷᱟᱱ ᱢᱩᱨᱢᱩ ᱮᱠ ᱟᱹᱫᱤᱵᱟᱹᱥᱤ ᱱᱮᱛᱟ ᱦᱟᱭ, ᱠᱟᱲᱟᱝᱠᱟᱥ ᱨᱟᱱᱰᱟᱢ, ऐसा गोल मारता है कि नेट फाड़ देता है। अभी वर्ल्ड कप हो रहा है ना जी फुटबॉल का, ये प्लेयर ऐसा है कि बॉल मारेगा, नेट फाड़ देगा। असम में हम नेट फाड़ करके आ गया। लेकिन असम का हमारा तीन चार ठो नेता इतना हमको दुख दिया है ये लोग, हम भूलेगा नहीं। इन लोग को गर्व महसूस करना चाहिए कि हमारे बीच में सलखन मुर्मू है। डॉक्टर संजय पासवान बहुत बड़ा विद्वान है, प्रोफेसर है, भारत सरकार में मंत्री था, अभी यहाँ एमएलसी है, देश का एक नामी नेता है। वो क्या बोल के गए कि सालखन मुर्मू सरना धर्म गुरु है, ये आदिवासियों के बीच में एक अवतार है, दिन रात काम करता है आदिवासियों को बचाने के लिए। हमको लगता है कि हम अपनी बुद्धि विचार और आपके समाज, आपके दिल के धड़कन के तहत हम काम करते हैं। हमको कोई पोस्ट पद नहीं चाहिए, हमको समाज चाहिए। और यही बात हमने राष्ट्रपति महोदया को 26 अगस्त को राष्ट्रपति भवन में बताया कि आप आदिवासी हैं, राष्ट्रपति बन गए, आपके कारण से हम लोग के मन में, पूरे देश के आदिवासी के मन में एक आशा जगा है कि अब तो कुछ होना है। और यदि 5 साल में कुछ नहीं हुआ, उसके बाद आप भी बाहर आ जाओगे राष्ट्रपति भवन से, सब हम लोग को छी थू करेगा। आप सावधान हो जाओ, ऐसा दिन नहीं आना पड़े। और हम तो आपके परिवार से हैं, आपके गांव से हैं, हमको बहुत गाली देगा लोग। तो उसको भी लगा सलखन मुर्मू ठीक बोलता है। तो हमने कहा, आप संभल जाओ, राष्ट्रपति बनने के पीछे हम लोग का एक ही मकसद है कि आदिवासी समाज जो 75 साल से पीछे था, वो आगे बढ़ना है। लेकिन आसाम में हमारा दो चार ठो नेता, हम बोलेंगे, गद्दारी किया और इन लोग आसाम का आदिवासी सेंगेल अभियान को तोड़ने का कोशिश किया। हमने बड़ी कठोरता से कह दिया, तुम लोग को सेंगेल अभियान में रहना है, रहो। कोई भी व्यक्ति, हम भी आदिवासी समाज से बड़ा नहीं है। और समाज बचेगा तब हम लोग बचेंगे, समाज बचेगा तब कोई पार्टी, कोई संगठन बचेगा। ᱴᱷᱤᱠ ᱤᱧ ᱨᱚᱲᱮᱫᱼᱟ ᱪᱮ ᱵᱟᱝ ᱜᱮ? आदिवासी समाज बचेगा कैसे? जब समाज का धर्म बचेगा, भाषा बचेगा, जाति बचेगा, इज्जत बचेगा, अधिकार बचेगा, न्याय बचेगा। उसके लिए हम लोग ये संगठन खड़ा किया है। भारत देश में बहुत आदिवासी एमएलए, एमपी, मंत्री, मुख्यमंत्री है, बहुत आदिवासी संगठन है, लेकिन कोई आदिवासी का धर्म बचे, भाषा बचे, इज्जत बचे, आबादी बचे, संविधान के तहत दिया हुआ न्याय और अधिकार बचे, इसके लिए काम नहीं करता है। आसाम में बहुत अंडरग्राउंड ऑर्गेनाइजेशन भी है आदिवासी का, बिरसा कमांडो फोर्स, आदिवासी कोबरा फोर्स और बहुत फोर्स, सब बिकाऊ फोर्स है। सब टका पैसा में बिक रहा है, सही बात है, ᱪᱮᱫᱟᱜ ᱵᱟᱹᱧ ᱢᱮᱱᱟ? ᱱᱩᱠᱩ ᱜᱮᱠᱚ ᱟᱹᱠᱷᱨᱤᱧᱮᱫ ᱠᱚᱣᱟ ᱟᱥᱟᱢ ᱨᱤᱱ ᱦᱚᱲ, ᱟᱨ ᱟᱵᱚ ᱛᱟᱞᱟ ᱨᱮᱦᱚᱸ ᱯᱮ ᱯᱩᱱ ᱦᱚᱲ ᱚᱱᱠᱟᱱᱟᱜ ᱠᱚ ᱜᱟᱞᱢᱟᱨᱟᱣ ᱠᱟᱱᱟ᱾ ᱤᱧ ᱱᱚᱣᱟ ᱵᱟᱹᱧ ᱵᱟᱨᱫᱟᱥᱛᱟ᱾ ᱵᱟᱹᱠᱤ ᱠᱚᱦᱚᱧ ᱞᱟᱹᱭ ᱟᱯᱮ ᱠᱟᱱᱟ, ᱡᱟᱵ ᱛᱟᱠ ᱤᱧ ᱡᱤᱣᱤᱫ ᱢᱤᱱᱟᱹᱧᱟ, ᱤᱧᱟᱹᱜ ᱪᱟᱭ, ᱪᱟᱭ, ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱤᱧᱟᱹᱜ ᱢᱤᱫᱴᱟᱝ ᱜᱮ ᱤᱪᱪᱷᱟ, ᱤᱧ ᱫᱚ ᱡᱟᱭᱡᱩᱜᱽ ᱫᱚ ᱡᱤᱣᱤᱫ ᱵᱟᱹᱧ ᱛᱟᱦᱮᱸ ᱫᱟᱲᱮᱭᱟᱜᱼᱟ᱾ ᱤᱧᱟᱹᱜ ᱵᱚᱭᱚᱥ ᱦᱩᱭᱮᱱᱟ, ᱞᱮᱠᱤᱱ ᱤᱧ ᱵᱟᱰᱟᱭᱟᱹᱧ, ᱤᱧᱤᱧ ᱫᱟᱱᱟᱝ ᱟᱠᱟᱱ ᱠᱷᱟᱱ ᱟᱯᱮ ᱴᱷᱮᱱ ᱞᱤᱰᱟᱨ ᱵᱟᱹᱱᱩᱜ ᱠᱚᱣᱟ᱾ ᱟᱨ ᱡᱟᱦᱟᱸ ᱛᱤᱱᱟᱹᱜ ᱢᱟᱨᱟᱝ ᱜᱮ ᱞᱟᱲᱟᱣᱱᱟ ᱦᱩᱭᱩᱜ, ᱞᱤᱰᱟᱨ ᱜᱮ ᱯᱷᱟᱭᱥᱞᱟᱭᱟᱭ ᱡᱤᱛ ᱟᱨ ᱦᱟᱨ ᱨᱮᱭᱟᱜ᱾ ᱛᱚ ᱛᱮᱦᱮᱧ ᱤᱧ ᱢᱤᱱᱟᱹᱧ ᱨᱮ ᱟᱵᱚ ᱫᱮᱞᱟᱵᱚᱱ ᱞᱟᱜᱮ ᱞᱟᱜᱮ ᱱᱚᱣᱟ ᱞᱟᱲᱟᱣᱱᱟ ᱵᱚ ᱡᱤᱛᱠᱟᱹᱨᱟ᱾ ᱟᱨ ᱟᱵᱚᱣᱟᱜ ᱥᱚᱣᱵᱷᱟᱜᱽᱭᱚ ᱠᱟᱱᱟ ᱡᱮ ᱟᱵᱚ ᱛᱟᱞᱟᱨᱮ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱠᱟᱛᱮ ᱦᱮᱡ ᱮᱱᱟᱭ᱾ ᱟᱫᱚ ᱱᱚᱣᱟ ᱫᱚ ᱟᱵᱚᱣᱟᱜ ᱜᱩᱰ ᱞᱟᱠ ᱠᱟᱱᱟ᱾ ᱤᱧ ᱦᱚᱸ ᱢᱤᱱᱟᱹᱧᱟ, ᱨᱟᱥᱴᱨᱚᱯᱚᱛᱤ ᱦᱚᱸ ᱢᱮᱱᱟᱭᱟ, ᱥᱚᱝᱵᱤᱫᱷᱟᱱ ᱦᱚᱸ ᱢᱮᱱᱟᱜᱼᱟ, ᱟᱯᱮ ᱦᱚᱸ ᱢᱮᱱᱟᱜ ᱯᱮᱭᱟ᱾ ᱴᱷᱤᱠ ᱠᱟᱛᱷᱟ ᱪᱮ ᱵᱟᱝ ᱜᱮ? ᱟᱨ ᱟᱯᱮ ᱫᱚ ᱤᱧ ᱵᱟᱰᱟᱭᱟᱹᱧ, ᱤᱧ ᱴᱷᱮᱱ ᱵᱮᱠᱛᱤᱜᱚᱛ ᱞᱟᱵᱷ, ᱴᱟᱠᱟ ᱯᱩᱭᱥᱟᱹ, ᱴᱷᱤᱠᱟᱹᱫᱟᱨᱤ, ᱫᱚᱠᱟᱱᱫᱟᱨᱤ, ᱠᱚᱢᱤᱥᱚᱱ ᱞᱟᱹᱜᱤᱫ ᱫᱚ ᱵᱟᱯᱮ ᱠᱟᱹᱢᱤ ᱠᱟᱱᱟ᱾ ᱟᱯᱮᱭᱟᱜ ᱠᱷᱚᱨᱪᱟ ᱠᱟᱛᱮ, ᱟᱯᱮᱭᱟᱜ ᱥᱚᱢᱚᱭ ᱮᱢ ᱠᱟᱛᱮ ᱟᱹᱰᱤ ᱜᱟᱱ ᱠᱚ ᱵᱤᱨᱳᱫᱷᱮᱫ ᱯᱮᱭᱟ, ᱮᱱ ᱨᱮᱦᱚᱸ ᱱᱚᱣᱟ ᱯᱮ ᱜᱚᱲᱚᱜ ᱠᱟᱱᱟ᱾ ᱟᱨ ᱠᱟᱹᱢᱤ ᱠᱟᱹᱢᱤ ᱛᱮ ᱱᱤᱛ ᱫᱚ ᱡᱮᱛᱮ ᱵᱚ ᱯᱟᱹᱰᱩ ᱯᱩᱴᱩᱨ ᱠᱮᱫ ᱠᱚᱣᱟ᱾ ᱟᱵᱚ ᱥᱟᱢᱟᱝ ᱨᱮᱫᱚ ᱪᱤᱞᱤ ᱴᱷᱮᱱ ᱦᱚᱸ ᱟᱨᱜᱩᱢᱮᱱᱴ ᱵᱟᱹᱱᱩᱜᱼᱟ᱾ ᱞᱮᱠᱤᱱ ᱤᱧ ᱥᱟᱵᱫᱷᱟᱱ ᱯᱮ ᱠᱟᱱᱟ, ᱟᱥᱟᱢ ᱨᱮ ᱡᱟᱦᱟᱸ ᱞᱮᱠᱟ ᱱᱚᱣᱟ ᱜᱷᱚᱴᱱᱟ ᱦᱩᱭᱮᱱᱟ 4 ᱛᱟᱹᱨᱤᱠᱷ ᱵᱟᱫ, ᱤᱧ ᱟᱹᱰᱤ ᱫᱩᱠᱤᱧ ᱵᱩᱡᱷᱟᱹᱣ ᱟᱠᱟᱫᱼᱟ, ᱟᱹᱰᱤ ᱫᱩᱠ᱾ ᱟᱫᱚ ᱮᱴᱟᱜ ᱨᱟᱡᱽ ᱨᱮᱦᱚᱸ ᱡᱩᱫᱤ ᱟᱯᱮ ᱛᱟᱞᱟᱨᱮ ᱡᱟᱦᱟᱸᱭᱤᱧ ᱟᱸᱡᱚᱢ ᱯᱮᱭᱟ, ᱤᱧᱟᱹᱜ ᱠᱷᱤᱞᱟᱯ ᱨᱮ, ᱥᱚᱝᱜᱚᱴᱷᱚᱱ ᱠᱷᱤᱞᱟᱯ ᱨᱮᱯᱮ ᱜᱟᱞᱢᱟᱨᱟᱣᱟ, ᱤᱧ ᱵᱟᱹᱧ ᱵᱟᱨᱫᱟᱥ ᱯᱮᱭᱟ᱾ ᱴᱷᱤᱠ ᱤᱧ ᱨᱚᱲᱮᱫᱼᱟ ᱪᱮ ᱵᱟᱝ ᱜᱮ? ᱟᱨ ᱤᱧᱟᱹᱜ ᱟᱫᱮᱥ ᱦᱚᱸ ᱡᱟᱦᱟᱸᱭ ᱵᱟᱠᱚ ᱵᱟᱛᱟᱣᱟ, ᱚᱱᱟ ᱨᱮᱭᱟᱜ ᱢᱟᱱᱮ ᱤᱧ ᱜᱮ ᱵᱟᱠᱚ ᱵᱟᱛᱟᱣᱤᱧ ᱠᱟᱱᱟ᱾ ᱟᱨ ᱤᱧ ᱜᱮ ᱵᱟᱯᱮ ᱵᱟᱛᱟᱣᱤᱧᱟ, ᱤᱱᱟᱹᱠᱷᱟᱱ ᱚᱱᱩᱥᱟᱥᱚᱱ ᱪᱮ ᱰᱤᱥᱤᱯᱞᱤᱱ ᱪᱮᱫ ᱞᱮᱠᱟᱨᱮ ᱛᱟᱦᱮᱱᱟ? ᱡᱮᱭᱥᱮ ᱟᱯᱮ ᱯᱮ ᱥᱮᱱᱟ ᱠᱟᱱᱟ, ᱤᱧ ᱠᱟᱹᱱᱟᱹᱧ ᱥᱮᱱᱟᱯᱚᱛᱤ, ᱛᱚ ᱥᱮᱱᱟ ᱫᱚ ᱵᱟᱱᱫᱩᱠ ᱯᱮ ᱥᱟᱵ ᱠᱮᱜᱼᱟ, ᱞᱮᱠᱤᱱ ᱡᱟᱵ ᱛᱟᱠ ᱥᱮᱱᱟᱯᱚᱛᱤ ᱟᱫᱮᱥ ᱵᱟᱭ ᱮᱢᱟ, ᱵᱟᱱᱫᱩᱠ ᱜᱩᱞᱤ ᱢᱟ ᱵᱟᱯᱮ ᱪᱟᱞᱟᱣᱟ, ᱪᱮ ᱯᱮ ᱪᱟᱞᱟᱣᱟ? ᱵᱟᱯᱮ ᱪᱟᱞᱟᱣᱟ, ᱵᱟᱠᱷᱟᱱ ᱟᱯᱮ ᱜᱮᱯᱮ ᱴᱷᱩᱯᱩᱣᱟᱹᱜᱼᱟ᱾ ᱟᱫᱚ ᱚᱱᱟᱜᱮ ᱰᱤᱥᱤᱯᱞᱤᱱ ᱫᱚ, ᱪᱮ ᱥᱮᱱᱟ ᱥᱟᱸᱜᱮ ᱠᱚ ᱛᱟᱦᱮᱱ ᱨᱮᱦᱚᱸ, ᱡᱩᱫᱤ ᱥᱮᱱᱟᱯᱚᱛᱤᱭᱟᱜ ᱟᱫᱮᱥ ᱵᱟᱯᱮ ᱟᱸᱡᱚᱢᱟ ᱟᱨ ᱟᱯᱱᱟ ᱟᱯᱱᱤ ᱦᱩᱰᱤᱧ ᱦᱩᱰᱤᱧ ᱢᱟᱢᱞᱟ ᱨᱮᱯᱮ ᱡᱷᱟᱹᱞᱤ ᱛᱷᱟᱹᱞᱤ ᱠᱚᱜᱼᱟ, ᱚᱱᱟ ᱨᱮᱭᱟᱜ ᱢᱟᱱᱮ ᱱᱚᱣᱟ ᱥᱮᱱᱟ ᱫᱚ ᱵᱮᱠᱟᱨ ᱜᱮᱭᱟ᱾ ᱟᱫᱚ ᱤᱧ ᱱᱚᱣᱟ ᱥᱮᱱᱟ ᱵᱟᱹᱧ ᱵᱮᱠᱟᱨ ᱦᱚᱪᱚᱣᱟᱜᱼᱟ᱾ ᱢᱤᱫ ᱵᱟᱨ ᱦᱚᱲ ᱵᱚᱠᱟ ᱦᱚᱲ, ᱵᱩᱲᱵᱟᱹᱠ ᱦᱚᱲ ᱠᱟᱨᱚᱱ ᱛᱮ ᱱᱚᱣᱟ ᱥᱮᱱᱟ ᱟᱨ ᱱᱚᱣᱟ ᱥᱮᱱᱟᱯᱚᱛᱤ ᱟᱨ ᱱᱚᱣᱟ ᱞᱟᱲᱟᱣᱱᱟ ᱡᱟᱹᱛᱤ ᱫᱷᱚᱨᱚᱢ ᱦᱟᱥᱟ ᱵᱷᱟᱥᱟ ᱨᱮᱭᱟᱜ ᱵᱟᱹᱧ ᱯᱷᱮᱞ ᱦᱚᱪᱚᱣᱟᱜᱼᱟ᱾ ᱟᱨ ᱞᱟᱜᱮ ᱡᱤᱛᱠᱟᱹᱨᱚᱜ ᱞᱟᱹᱜᱤᱫ ᱵᱚ ᱠᱟᱹᱢᱤ ᱠᱟᱱᱟ, ᱴᱟᱭᱤᱢ ᱯᱟᱥ ᱞᱟᱹᱜᱤᱫ ᱫᱚ ᱵᱟᱝ ᱜᱮ᱾ ᱤᱧ ᱫᱚ ᱵᱟᱹᱧ ᱢᱮᱱᱮᱜᱼᱟ ᱟᱨᱦᱚᱸ 1 ᱥᱟᱞ, 2 ᱥᱟᱞ, 5 ᱥᱟᱞ ᱵᱚ ᱞᱟᱹᱲᱦᱟᱹᱭᱟ, ᱵᱟᱝ ᱜᱮ᱾ ᱤᱧ ᱫᱚ ᱮᱠ ᱮᱠ ᱢᱟᱹᱦᱱᱟᱹ ᱨᱮᱭᱟᱜ ᱦᱤᱥᱟᱹᱵ ᱤᱧ ᱫᱚᱦᱚᱭᱮᱜᱼᱟ᱾